ᱵᱟᱨᱭᱟ ᱥᱟᱱᱛᱟᱲ ᱠᱚᱲᱟ ᱥᱟᱶᱛᱮ 41ᱴᱤ ᱠᱟᱹᱢᱤ ᱦᱚᱲ ᱢᱤᱫᱴᱮᱡ ᱥᱩᱨᱟᱹᱝ ᱵᱷᱩᱜᱟᱹᱜ ᱨᱮ 17 ᱫᱤᱱ 17 ᱧᱤᱫᱟᱹ ᱵᱚᱱᱫ ᱜᱮᱠᱚ ᱛᱟᱦᱮᱱᱟ᱾ ᱥᱟᱱᱟᱢ ᱜᱟᱛᱮ ᱠᱚ ᱡᱚᱦᱟᱨ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱨᱮ ᱟᱛᱟᱝ ᱫᱟᱨᱟᱢ ᱯᱮ᱾ ᱛᱚᱵᱮ ᱜᱟᱛᱮ ᱠᱚ, ᱛᱷᱚᱲᱟ ᱫᱤᱱ ᱠᱷᱚᱱ, ᱢᱮᱱ ᱫᱟᱲᱮᱭᱟᱜᱼᱟ ᱵᱚᱱ ᱢᱤᱫ ᱵᱟᱨ ᱥᱚᱯᱛᱟ ᱠᱷᱚᱱᱟᱜ ᱢᱤᱫᱴᱮᱱ ᱜᱮ ᱱᱤᱭᱩᱡᱽ ᱦᱟᱨᱮᱠ ᱱᱤᱭᱩᱡᱽ ᱪᱮᱱᱮᱞ ᱨᱮᱵᱚᱱ ᱧᱮᱞ ᱧᱟᱢᱮᱫ ᱠᱟᱱᱟ, ᱥᱳᱥᱟᱞ ᱢᱤᱰᱤᱭᱟ ᱨᱮᱱᱟᱜ ᱥᱟᱱᱟᱢᱟᱜ ᱯᱞᱟᱴᱯᱷᱚᱨᱢ ᱨᱮᱵᱚᱱ ᱧᱮᱞ ᱧᱟᱢᱮᱫ ᱠᱟᱱᱟ, ᱵᱟᱝᱢᱟ 41ᱴᱤ ᱢᱚᱡᱽᱫᱩᱨ, ᱡᱟᱦᱟᱸ ᱫᱚ 41ᱴᱤ ᱦᱚᱲ ᱢᱤᱫᱴᱮᱱ ᱥᱩᱨᱟᱹᱝ ᱨᱮ, ᱢᱤᱫᱴᱮᱱ ᱥᱩᱨᱟᱹᱝ ᱵᱷᱩᱜᱟᱹᱜ ᱨᱮ ᱵᱚᱞᱚ ᱠᱟᱛᱮ ᱚᱸᱰᱮ ᱠᱚ ᱛᱟᱦᱮᱸ ᱞᱮᱱᱟ 17 ᱫᱤᱱ᱾ ᱜᱟᱛᱮ ᱠᱚ, ᱟᱹᱰᱤ ᱦᱟᱦᱟᱲᱟ ᱨᱮᱱᱟᱜ ᱠᱟᱛᱷᱟ, ᱚᱸᱰᱮ 17 ᱫᱤᱱ ᱩᱱᱠᱩ ᱛᱟᱦᱮᱸ ᱠᱟᱛᱮ, 17 ᱫᱤᱱ ᱵᱚᱱᱫ ᱜᱮᱠᱚ ᱛᱟᱦᱮᱸ ᱠᱟᱱᱟ, 17 ᱫᱤᱱ 17 ᱟᱹᱭᱩᱵ ᱢᱮᱱ ᱫᱟᱲᱮᱭᱟᱜᱼᱟ ᱵᱚᱱ᱾ ᱟᱨ ᱞᱟᱜᱽᱵᱷᱟᱜᱽ ᱡᱟᱦᱟᱸ ᱫᱚ ᱦᱩᱭᱩᱜ ᱠᱟᱱᱟ 400 ᱜᱷᱚᱱᱴᱟ ᱵᱟᱨᱟᱵᱚᱨ, ᱤᱱᱟᱹᱜ ᱫᱤᱱ ᱩᱱᱠᱩ ᱵᱚᱱᱫ ᱜᱮᱠᱚ ᱛᱟᱦᱮᱸ ᱠᱟᱱᱟ᱾ ᱟᱨ ᱜᱟᱛᱮ ᱠᱚ, ᱱᱤᱛᱚᱜ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱵᱚᱱ ᱟᱸᱡᱚᱢ ᱧᱟᱢ ᱠᱮᱜᱼᱟ, ᱵᱟᱝᱢᱟ ᱠᱤ 28 ᱛᱟᱹᱨᱤᱠᱷ ᱦᱤᱞᱳᱜ ᱩᱱᱠᱩ ᱟᱹᱰᱤ ᱵᱮᱥ ᱛᱮ, ᱟᱹᱰᱤ ᱱᱟᱯᱟᱭ ᱛᱮᱠᱚ ᱩᱰᱩᱠ ᱠᱮᱫ ᱠᱚᱣᱟ᱾ ᱟᱨ ᱩᱰᱩᱠ ᱠᱟᱛᱮ ᱩᱱᱠᱩ ᱠᱚ ᱞᱟᱹᱭᱮᱫ ᱠᱟᱱᱟ ᱱᱤᱛᱚᱜ ᱡᱚᱛᱚ ᱦᱚᱲ ᱜᱮ ᱵᱮᱥ ᱜᱮᱭᱟ ᱠᱚ᱾ ᱛᱚᱵᱮ ᱜᱟᱛᱮ ᱠᱚ, ᱫᱮᱞᱟ ᱵᱚᱱ ᱵᱟᱲᱟᱭᱟ ᱯᱩᱨᱟᱹ ᱜᱷᱚᱴᱚᱱᱟ ᱫᱚ ᱪᱮᱫ ᱠᱟᱱᱟ, ᱩᱱᱠᱩ ᱪᱤᱠᱟᱛᱮ ᱚᱱᱟ ᱥᱩᱨᱟᱹᱝ ᱨᱮ ᱵᱷᱤᱛᱨᱤ ᱵᱚᱞᱚ ᱠᱟᱛᱮ ᱠᱚ ᱮᱥᱮᱫ ᱞᱮᱱᱟ, ᱟᱨ ᱩᱱᱠᱩ ᱛᱤᱱᱟᱹᱜ ᱫᱤᱱ ᱪᱮᱫ ᱞᱮᱠᱟ ᱠᱚ ᱛᱟᱦᱮᱸᱭᱮᱱᱟ, ᱩᱱᱠᱩ ᱡᱚᱢ ᱧᱩ ᱚᱠᱟ ᱠᱷᱚᱱ ᱠᱚ ᱧᱟᱢᱮᱫ ᱛᱟᱦᱮᱱᱟ, ᱥᱟᱦᱮᱫ ᱚᱠᱟ ᱠᱷᱚᱱ ᱠᱚ ᱧᱟᱢᱮᱫ ᱛᱟᱦᱮᱱᱟ, ᱥᱮ ᱪᱮᱫ ᱞᱮᱠᱟ ᱩᱱᱠᱩ ᱩᱰᱩᱠ ᱞᱟᱹᱜᱤᱫ ᱛᱮ ᱠᱩᱨᱩᱢᱩᱴᱩ ᱞᱮᱫᱟ ᱠᱚ, ᱪᱮᱫᱟᱜ ᱞᱟᱜᱟᱣ ᱮᱱᱟ 17 ᱫᱤᱱ? 17 ᱫᱤᱱ ᱤᱱᱟᱹᱜ, ᱱᱮᱛᱟᱨ ᱫᱚᱵᱚᱱ ᱵᱟᱲᱟᱭ ᱜᱮᱭᱟ, ᱡᱟᱦᱟᱸ ᱞᱮᱠᱟ ᱰᱮᱵᱷᱞᱚᱯᱚᱜ ᱠᱟᱱᱟ, ᱫᱮᱥ ᱫᱤᱥᱚᱢ ᱰᱮᱵᱷᱞᱚᱯᱚᱜ ᱠᱟᱱᱟ, ᱡᱚᱛᱚ ᱞᱮᱠᱟᱱᱟᱜ ᱢᱮᱥᱤᱱ ᱦᱤᱡᱩᱜ ᱠᱟᱱᱟ, ᱯᱷᱤᱨ ᱵᱷᱤ ᱚᱸᱰᱮ ᱩᱱᱠᱩ ᱥᱩᱨᱟᱹᱝ ᱠᱷᱚᱱ ᱩᱰᱩᱠ ᱞᱟᱹᱜᱤᱫ ᱛᱮ 17 ᱫᱤᱱ ᱪᱤᱠᱟᱹᱛᱮ ᱞᱟᱜᱟᱣ ᱮᱱᱟ? ᱟᱨ ᱥᱟᱶᱛᱮ ᱱᱚᱣᱟ ᱵᱚᱱ ᱵᱟᱲᱟᱭ ᱧᱟᱢᱟ ᱜᱟᱛᱮ ᱠᱚ, ᱩᱱᱠᱩ ᱟᱜᱟᱨ 17 ᱫᱤᱱ ᱵᱟᱫ ᱠᱚ ᱩᱰᱩᱠ ᱠᱮᱫ ᱠᱚᱣᱟ, ᱢᱮᱱᱠᱷᱟᱱ ᱪᱤᱠᱟᱹ ᱛᱮᱠᱚ ᱩᱰᱩᱠ ᱠᱮᱫ ᱠᱚᱣᱟ, ᱪᱮᱫ ᱞᱮᱠᱟ ᱨᱮᱠᱚ ᱩᱰᱩᱠ ᱠᱮᱫ ᱠᱚᱣᱟ? ᱛᱚ ᱜᱟᱛᱮ ᱠᱚ, ᱱᱚᱣᱟ ᱵᱷᱤᱰᱤᱭᱳ ᱨᱮ, ᱛᱮᱦᱮᱧᱟᱜ ᱵᱷᱤᱰᱤᱭᱳ ᱨᱮ ᱥᱟᱱᱟᱢᱟᱜ ᱵᱟᱵᱚᱫ ᱤᱧ ᱞᱟᱹᱭ ᱟᱯᱮ ᱛᱟᱵᱚᱱᱟ, ᱵᱟᱝᱢᱟ ᱠᱤ ᱩᱱᱠᱩ ᱪᱤᱠᱟᱹ ᱛᱮᱠᱚ ᱵᱚᱱᱫ ᱞᱮᱱᱟ ᱟᱨ ᱚᱠᱟᱨᱮ ᱜᱷᱚᱴᱚᱱᱟ ᱠᱟᱱᱟ, ᱚᱱᱟ ᱠᱚ ᱡᱚᱛᱚ ᱵᱟᱵᱚᱫ ᱛᱮᱧ ᱞᱟᱹᱭ ᱟᱯᱮ ᱛᱟᱵᱚᱱᱟ᱾ ᱛᱚ ᱫᱮᱞᱟ ᱵᱷᱤᱰᱤᱭᱳ ᱢᱟᱲᱟᱝ ᱥᱮᱫ ᱵᱚᱱ ᱥᱴᱟᱨᱴ ᱞᱮᱜᱮ᱾ ᱟᱨ ᱜᱟᱛᱮ ᱠᱚ, ᱱᱚᱣᱟ ᱜᱷᱚᱴᱚᱱᱟ ᱡᱟᱦᱟᱸ ᱜᱷᱟᱴᱟᱣ ᱞᱮᱱᱟ, ᱱᱚᱣᱟ ᱤᱱᱟᱹᱜ ᱴᱨᱮᱱᱰᱤᱝ ᱱᱤᱭᱩᱡᱽ ᱨᱮ ᱪᱟᱞᱟᱣ ᱞᱮᱱᱟ, ᱡᱚᱛᱚᱣᱟᱜ ᱥᱳᱥᱟᱞ ᱢᱤᱰᱤᱭᱟ ᱨᱮᱱᱟᱜ ᱯᱞᱟᱴᱯᱷᱚᱨᱢ ᱨᱮ ᱦᱩᱭ ᱞᱮᱱᱟ᱾ ᱯᱟᱥᱮᱡ ᱡᱚᱛᱚ ᱦᱚᱲ ᱵᱚᱱ ᱵᱟᱲᱟᱭ ᱜᱮᱭᱟ ᱵᱟᱝᱢᱟ ᱚᱱᱟ ᱜᱷᱚᱴᱚᱱᱟ ᱫᱚ ᱚᱠᱟᱨᱮ ᱜᱷᱟᱴᱟᱣ ᱞᱮᱱᱟ, ᱚᱠᱟᱨᱮ ᱵᱟᱝ, ᱥᱮ ᱪᱮᱫ ᱞᱮᱠᱟ ᱜᱷᱚᱴᱚᱱᱟ ᱞᱮᱱᱟ᱾ ᱮᱱ ᱨᱮᱦᱚᱸ ᱱᱚᱣᱟ ᱟᱵᱚᱣᱟᱜ ᱪᱮᱱᱮᱞ ᱦᱚᱛᱮᱡ ᱛᱮᱧ ᱞᱟᱹᱭ ᱟᱯᱮ ᱛᱟᱵᱚᱱᱟ᱾ ᱛᱚ ᱜᱟᱛᱮ ᱠᱚ, ᱱᱚᱣᱟ ᱜᱷᱚᱴᱚᱱᱟ ᱫᱚ ᱟᱵᱚ ᱫᱤᱥᱚᱢ ᱨᱮᱱᱟᱜ ᱩᱛᱛᱚᱨᱟᱠᱷᱚᱸᱰ ᱨᱟᱡᱽ ᱨᱮ ᱦᱩᱭ ᱞᱮᱱᱟ, ᱡᱟᱦᱟᱸ ᱫᱚ ᱩᱛᱛᱚᱨᱠᱟᱥᱤ ᱡᱤᱞᱟ, ᱚᱱᱟ ᱩᱛᱛᱚᱨᱟᱠᱷᱚᱸᱰ ᱨᱟᱡᱽ ᱨᱮᱱᱟᱜ ᱩᱛᱛᱚᱨᱠᱟᱥᱤ ᱡᱤᱞᱟ ᱨᱮ ᱦᱩᱭ ᱞᱮᱱᱟ᱾ ᱟᱨ ᱜᱟᱛᱮ ᱠᱚ, ᱚᱱᱟ ᱨᱳᱰ ᱫᱚᱠᱚ ᱵᱮᱱᱟᱣᱮᱫ ᱛᱟᱦᱮᱱᱟ, ᱵᱟᱲᱟᱭ ᱜᱮᱭᱟᱵᱚᱱ ᱚᱸᱰᱮ ᱪᱟᱨ ᱫᱷᱟᱢ ᱞᱟᱹᱜᱤᱫ ᱟᱹᱰᱤ ᱯᱷᱮᱢᱟᱥ ᱜᱮᱭᱟ ᱩᱛᱛᱚᱨᱟᱠᱷᱚᱸᱰ ᱫᱚ᱾ ᱪᱟᱨ ᱫᱷᱟᱢ, ᱡᱟᱦᱟᱸ ᱫᱚ ᱢᱤᱫᱴᱮᱱ ᱜᱚᱝᱜᱳᱛᱨᱤ, ᱡᱟᱦᱟᱸ ᱠᱷᱚᱱ ᱜᱚᱝᱜᱟ ᱱᱚᱫᱤ ᱩᱰᱩᱠ ᱠᱟᱱᱟ, ᱟᱨ ᱢᱤᱫᱴᱮᱱ ᱭᱚᱢᱩᱱᱳᱛᱨᱤ, ᱡᱟᱦᱟᱸ ᱫᱚ ᱭᱚᱢᱩᱱᱟ ᱱᱚᱫᱤ ᱩᱰᱩᱠ ᱠᱟᱱᱟ, ᱭᱚᱢᱩᱱᱟ ᱜᱟᱰᱟ ᱚᱸᱰᱮ ᱠᱷᱚᱱ ᱩᱰᱩᱠ ᱠᱟᱱᱟ, ᱟᱨ ᱢᱤᱫᱴᱮᱱ ᱠᱮᱫᱟᱨᱱᱟᱛᱷ ᱟᱨ ᱢᱤᱫᱴᱮᱱ ᱵᱚᱫᱨᱤᱱᱟᱛᱷ, ᱯᱮᱭᱟ ᱫᱷᱟᱢ, ᱯᱩᱱᱭᱟ ᱫᱷᱟᱢ ᱚᱸᱰᱮ ᱫᱚ ᱟᱹᱰᱤ ᱜᱮ ᱯᱷᱮᱢᱟᱥ ᱜᱮᱭᱟ, ᱡᱟᱦᱟᱸ ᱨᱮ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱚᱱᱟ ᱧᱮᱞ ᱞᱟᱹᱜᱤᱫ ᱠᱚ ᱥᱮᱴᱮᱨᱚᱜ ᱛᱟᱦᱮᱱᱟ᱾ ᱛᱚ ᱜᱟᱛᱮ ᱠᱚ, ᱚᱸᱰᱮ ᱫᱚᱵᱚᱱ ᱵᱟᱲᱟᱭ ᱜᱮᱭᱟ, ᱚᱱᱟ ᱫᱚ ᱦᱤᱢᱟᱞᱚᱭ ᱨᱮᱱᱟᱜ ᱯᱟᱨᱴ ᱠᱟᱱᱟ᱾ ᱦᱤᱢᱟᱞᱚᱭ ᱡᱟᱦᱟᱸ ᱵᱩᱨᱩ ᱥᱨᱟᱹᱝᱠᱷᱚᱞᱟ ᱠᱟᱱᱟ, ᱚᱱᱟ ᱨᱮᱱᱟᱜ ᱜᱮ ᱚᱱᱟ ᱦᱚᱸ ᱵᱷᱟᱜᱽ ᱠᱟᱱᱟ᱾ ᱟᱨ ᱵᱟᱲᱟᱭ ᱜᱮᱭᱟᱵᱚᱱ, ᱚᱸᱰᱮ ᱫᱚ ᱡᱟᱦᱟᱱᱟᱜ ᱨᱳᱰ ᱰᱟᱦᱟᱨ ᱠᱚ ᱟᱹᱰᱤ ᱯᱟᱦᱟᱲᱤ ᱮᱞᱟᱠᱟᱛᱮ ᱟᱹᱪᱩᱨ ᱟᱹᱪᱩᱨ ᱛᱮ ᱪᱟᱞᱟᱣ ᱦᱩᱭᱩᱜ ᱛᱟᱦᱮᱱᱟ᱾ ᱚᱱᱟ ᱞᱮᱠᱟᱛᱮ ᱡᱟᱦᱟᱸ ᱚᱸᱰᱮ ᱥᱩᱨᱟᱹᱝ ᱵᱮᱱᱟᱜ ᱠᱟᱱ ᱛᱟᱦᱮᱱᱟ, ᱚᱱᱟ ᱫᱚ ᱨᱟᱥᱛᱟ ᱠᱚ ᱥᱚᱨᱴᱠᱟᱴ ᱞᱟᱹᱜᱤᱫ ᱛᱮ᱾ ᱟᱨ ᱡᱩᱫᱤ ᱚᱱᱟ ᱨᱟᱥᱛᱟ ᱠᱚ ᱥᱚᱨᱴᱠᱟᱴ ᱠᱮᱭᱟ, ᱢᱮᱱᱠᱷᱟᱱ 4-5 ᱠᱤᱞᱳᱢᱤᱴᱟᱨ ᱨᱮᱜᱮ ᱦᱩᱭ ᱠᱚᱜᱼᱟ᱾ ᱟᱨ ᱚᱱᱟ ᱚᱸᱰᱮ ᱪᱟᱞᱟᱣ ᱞᱟᱹᱜᱤᱫ ᱜᱮ, ᱦᱟᱱᱟ ᱟᱲᱮ ᱪᱟᱞᱟᱣ ᱞᱟᱹᱜᱤᱫ 26 ᱠᱤᱞᱳᱢᱤᱴᱟᱨ ᱪᱟᱞᱟᱣ ᱦᱩᱭᱩᱜ ᱠᱟᱱ ᱛᱟᱠᱚ ᱛᱟᱦᱮᱱᱟ, ᱡᱟᱦᱟᱸ ᱫᱚ ᱢᱮᱱ ᱢᱟᱨᱜᱽ ᱛᱟᱦᱮᱸ ᱠᱟᱱᱟ, ᱡᱟᱦᱟᱸ ᱫᱚ ᱭᱚᱢᱩᱱᱟᱛᱨᱤ ᱪᱟᱞᱟᱜ ᱞᱟᱹᱜᱤᱫ ᱛᱮ 26 ᱠᱤᱞᱳᱢᱤᱴᱟᱨ ᱟᱹᱪᱩᱨ ᱟᱹᱪᱩᱨ ᱛᱮ ᱪᱟᱞᱟᱣ ᱦᱩᱭᱩᱜ ᱠᱟᱱ ᱛᱟᱦᱮᱱᱟ, ᱵᱩᱨᱩ ᱫᱷᱟᱨᱮ ᱫᱷᱟᱨᱮ ᱛᱮ ᱟᱹᱪᱩᱨ ᱟᱹᱪᱩᱨ ᱛᱮ᱾ ᱢᱮᱱᱠᱷᱟᱱ ᱡᱩᱫᱤ ᱚᱱᱟ ᱥᱩᱨᱟᱹᱝ ᱠᱚ ᱵᱮᱱᱟᱣ ᱠᱮᱭᱟ, ᱠᱚ ᱵᱮᱱᱟᱣᱮᱫ ᱠᱟᱱᱟ, ᱡᱟᱦᱟᱸ ᱫᱚ ᱜᱟᱛᱮ ᱠᱚ 4.25 ᱠᱤᱞᱳᱢᱤᱴᱟᱨ ᱞᱟᱢᱵᱟ ᱥᱩᱨᱟᱹᱝ ᱠᱚ ᱵᱮᱱᱟᱣᱮᱫ ᱠᱟᱱᱟ, ᱚᱱᱟ ᱡᱩᱫᱤ ᱠᱚ ᱵᱮᱱᱟᱣᱟ, ᱛᱚ ᱚᱸᱰᱮ ᱥᱚᱨᱴᱠᱟᱴᱚᱜᱼᱟ, ᱚᱱᱟ 26 ᱠᱤᱞᱳᱢᱤᱴᱟᱨ ᱰᱟᱦᱟᱨ ᱵᱟᱝ ᱟᱹᱪᱩᱨ ᱦᱩᱭᱩᱜ ᱛᱟᱠᱚᱣᱟ ᱚᱸᱰᱮ ᱪᱟᱞᱟᱜ ᱞᱟᱹᱜᱤᱫ ᱛᱮ᱾ ᱟᱨ ᱚᱞ ᱥᱤᱡᱚᱱ, ᱢᱮᱱ ᱫᱟᱲᱮᱭᱟᱜᱼᱟ ᱵᱚᱱ, ᱚᱞ ᱣᱮᱫᱟᱨ ᱚᱱᱟ ᱥᱩᱨᱟᱹᱝ ᱠᱚ ᱵᱮᱱᱟᱣᱮᱫ ᱠᱟᱱ ᱛᱟᱦᱮᱱᱟ᱾ ᱵᱟᱝᱢᱟ ᱚᱞ ᱣᱮᱫᱟᱨ ᱥᱩᱨᱟᱹᱝ ᱫᱚ ᱪᱮᱫ ᱦᱩᱭᱩᱜ ᱠᱟᱱᱟ? ᱚᱱᱟ ᱨᱮᱱᱟᱜ ᱢᱚᱛᱞᱚᱵ ᱫᱚ ᱠᱟᱱᱟ ᱠᱤ ᱡᱚᱛᱚ ᱫᱤᱱ ᱡᱮᱢᱚᱱ ᱚᱱᱟ ᱰᱟᱦᱟᱨ ᱛᱮᱢ ᱪᱟᱞᱟᱣ ᱫᱟᱲᱮᱭᱟᱜ᱾ ᱟᱨ ᱜᱟᱛᱮ ᱠᱚᱵᱚᱱ ᱵᱟᱲᱟᱭ ᱜᱮᱭᱟ, ᱩᱛᱛᱚᱨᱟᱠᱷᱚᱸᱰ ᱫᱚ ᱚᱸᱰᱮ ᱯᱟᱦᱟᱲᱤ ᱮᱞᱟᱠᱟ ᱠᱟᱱᱟ, ᱡᱟᱦᱟᱸ ᱨᱮ ᱫᱟᱜ ᱫᱤᱱ ᱦᱚᱸ ᱟᱹᱰᱤ ᱡᱟᱞᱟ ᱜᱮᱭᱟ ᱦᱟᱸᱰᱮ ᱱᱟᱰᱮ ᱪᱟᱞᱟᱜ, ᱪᱮᱫᱟᱜ ᱥᱮ ᱜᱟᱰᱟ ᱠᱚ ᱫᱚᱢᱮ ᱯᱮᱨᱮᱡᱚᱜ ᱛᱟᱦᱮᱱᱟ, ᱦᱟᱸᱰᱮ ᱱᱟᱰᱮ ᱫᱷᱟᱥᱟᱜ ᱛᱟᱦᱮᱱᱟ ᱯᱩᱞ ᱠᱚ, ᱚᱱᱠᱟ ᱦᱚᱸᱵᱚᱱ ᱧᱮᱞ ᱵᱟᱲᱟ ᱟᱠᱟᱫ ᱜᱮᱭᱟ ᱱᱤᱭᱩᱡᱽ ᱠᱚᱨᱮ ᱦᱚᱸ᱾ ᱟᱨ ᱥᱟᱶᱛᱮ ᱨᱮᱭᱟᱲ ᱫᱤᱱ ᱦᱚᱸ ᱟᱹᱰᱤ ᱜᱮ ᱡᱟᱞᱟ ᱜᱮᱭᱟ ᱚᱱᱟ ᱰᱟᱦᱟᱨ ᱠᱚᱛᱮ ᱪᱟᱞᱟᱜ, ᱪᱮᱫᱟᱜ ᱥᱮ ᱚᱸᱰᱮ ᱵᱚᱨᱚᱯᱷ ᱡᱟᱦᱟᱸ ᱠᱟᱱᱟ, ᱵᱚᱨᱚᱯᱷ ᱜᱮ ᱧᱩᱨᱩ ᱠᱟᱛᱮ ᱯᱮᱨᱮᱡᱚᱜ ᱛᱟᱦᱮᱱᱟ᱾ ᱟᱨ ᱚᱱᱟ ᱤᱭᱟᱹᱛᱮ ᱟᱹᱰᱤ ᱜᱮ ᱮᱴᱠᱮᱴᱚᱬᱮ ᱦᱩᱭᱩᱜ ᱛᱟᱦᱮᱱᱟ ᱨᱮᱭᱟᱲ ᱫᱤᱱ ᱦᱚᱸ᱾ ᱛᱚ ᱚᱱᱟ ᱞᱟᱹᱜᱤᱫ ᱛᱮ ᱥᱚᱨᱴᱠᱟᱴ ᱞᱟᱹᱜᱤᱫ ᱛᱮ ᱵᱟᱝᱢᱟ ᱢᱤᱫᱴᱮᱱ ᱤᱭᱟᱹ ᱠᱚ ᱵᱮᱱᱟᱣᱮᱫ ᱛᱟᱦᱮᱱᱟ, ᱥᱩᱨᱟᱹᱝ, ᱡᱟᱦᱟᱸ ᱫᱚ ᱥᱩᱨᱟᱹᱝ ᱢᱚᱛᱞᱚᱵ ᱯᱟᱦᱟᱲ ᱠᱚᱨᱮ, ᱵᱩᱨᱩ ᱠᱚᱨᱮ ᱵᱚᱱ ᱧᱮᱞ ᱵᱟᱲᱟ ᱟᱠᱟᱫ ᱜᱮᱭᱟ, ᱵᱩᱨᱩ ᱠᱚ ᱞᱟ ᱞᱟ ᱛᱮ ᱚᱸᱰᱮ ᱠᱚ ᱵᱷᱩᱜᱟᱹᱜ ᱠᱟᱜ ᱛᱟᱦᱮᱱᱟ, ᱚᱱᱮ ᱚᱱᱠᱟ ᱠᱚ ᱵᱮᱱᱟᱣᱮᱫ ᱛᱟᱦᱮᱱᱟ᱾ ᱟᱨ ᱚᱱᱟ ᱜᱟᱛᱮ ᱠᱚ 4.25 ᱠᱤᱞᱳᱢᱤᱴᱟᱨ ᱞᱟᱢᱵᱟ ᱠᱚ ᱵᱮᱱᱟᱣᱮᱫ ᱠᱟᱱ ᱛᱟᱦᱮᱱᱟ᱾ ᱛᱚᱵᱮ ᱜᱟᱛᱮ ᱠᱚ, ᱡᱟᱦᱟᱸ ᱞᱮᱠᱟᱛᱮ ᱠᱷᱚᱵᱚᱨ ᱞᱮᱠᱟᱛᱮ ᱵᱟᱲᱟᱭ ᱧᱟᱢ ᱠᱟᱱᱟ ᱡᱮ ᱚᱸᱰᱮ ᱜᱮ ᱚᱱᱟ ᱥᱩᱨᱟᱹᱝ ᱠᱚ ᱵᱮᱱᱟᱣ ᱞᱟᱹᱜᱤᱫ ᱠᱚ 41ᱴᱤ ᱢᱚᱡᱽᱫᱩᱨ ᱠᱚ ᱵᱚᱞᱚ ᱟᱠᱟᱱ ᱛᱟᱦᱮᱱᱟ, ᱡᱟᱦᱟᱸ ᱫᱚ ᱟᱵᱚᱨᱮᱱ ᱵᱟᱨᱭᱟ ᱥᱟᱱᱛᱟᱲ ᱵᱚᱭᱦᱟ ᱦᱚᱸᱠᱤᱱ ᱛᱟᱦᱮᱸ ᱠᱟᱱᱟ ᱚᱱᱟᱨᱮ ᱥᱟᱢᱤᱞ, ᱡᱟᱦᱟᱸ ᱫᱚ ᱵᱟᱦᱨᱮ ᱠᱟᱹᱢᱤ᱾ ᱟᱨ ᱠᱚ ᱞᱟᱹᱭᱮᱫ ᱠᱟᱱᱟ, ᱡᱟᱦᱟᱸ ᱞᱮᱠᱟ ᱱᱤᱭᱩᱡᱽ ᱞᱮᱠᱟᱛᱮ ᱵᱟᱲᱟᱭ ᱠᱟᱱᱟ, ᱡᱷᱟᱲᱠᱷᱚᱸᱰ ᱠᱷᱚᱱᱟᱜ ᱟᱨ ᱩᱛᱛᱚᱨ ᱯᱨᱚᱫᱮᱥ ᱠᱷᱚᱱᱟᱜ ᱵᱮᱥᱤ ᱫᱚ ᱚᱸᱰᱮ ᱠᱚ ᱪᱟᱞᱟᱣ ᱟᱠᱟᱱ ᱛᱟᱦᱮᱱᱟ, ᱚᱸᱰᱮ ᱦᱚᱸᱠᱚ ᱵᱚᱞᱚ ᱟᱠᱟᱱ ᱛᱟᱦᱮᱱᱟ, ᱚᱱᱟ ᱥᱩᱨᱟᱹᱝ ᱜᱮᱠᱚ ᱞᱟᱞᱟ ᱠᱟᱱ ᱛᱟᱦᱮᱱᱟ᱾ ᱟᱨ ᱥᱩᱨᱟᱹᱝ ᱞᱟᱜᱽᱵᱷᱟᱜᱽ ᱢᱩᱪᱟᱹᱫ ᱦᱮᱡ ᱟᱠᱟᱱ ᱛᱟᱦᱮᱱᱟ, ᱛᱷᱚᱲᱟ ᱜᱟᱱ ᱜᱮ ᱵᱟᱹᱠᱤ ᱛᱟᱦᱮᱸ ᱠᱟᱱᱟ, 200-300 ᱢᱤᱴᱟᱨ᱾ ᱛᱚ ᱚᱱᱠᱟ ᱠᱚ ᱞᱟᱭᱮᱫ ᱛᱟᱦᱮᱱᱟ, ᱫᱤᱱᱟᱹᱢ ᱜᱮᱠᱚ ᱞᱟᱭᱮᱫ ᱛᱟᱦᱮᱱᱟ᱾ ᱢᱮᱱᱠᱷᱟᱱ ᱜᱟᱛᱮ ᱠᱚ, ᱮᱱ ᱦᱤᱞᱳᱜ ᱟᱹᱰᱤ ᱜᱷᱚᱴᱱᱟ, ᱡᱟᱦᱟᱸ ᱫᱚ ᱫᱤᱣᱟᱞᱤ ᱦᱤᱞᱳᱜ, ᱡᱟᱦᱟᱸ ᱫᱚ 12 ᱛᱟᱹᱨᱤᱠᱷ ᱫᱤᱣᱟᱞᱤ ᱦᱤᱞᱳᱜ, ᱡᱟᱦᱟᱸ ᱯᱩᱨᱟᱹ ᱫᱩᱱᱤᱭᱟᱹ ᱫᱤᱣᱟᱞᱤ ᱢᱟᱱᱟᱣ ᱞᱟᱹᱜᱤᱫ ᱠᱚ ᱥᱟᱯᱲᱟᱜ ᱠᱟᱱ ᱛᱟᱦᱮᱱᱟ, ᱩᱱ ᱜᱷᱟᱹᱲᱤᱡ ᱱᱚᱝᱠᱟ ᱟᱹᱰᱤ ᱫᱩᱠ ᱵᱷᱟᱹᱨᱤ ᱜᱷᱚᱴᱱᱟ ᱟᱸᱡᱚᱢ ᱧᱟᱢᱚᱜ ᱠᱟᱱᱟ ᱱᱚᱣᱟ ᱠᱷᱚᱵᱚᱨ ᱞᱮᱠᱟᱛᱮ, ᱱᱤᱭᱩᱡᱽ ᱞᱮᱠᱟᱛᱮ, ᱵᱟᱝᱢᱟ ᱚᱸᱰᱮ 41ᱴᱤ ᱢᱚᱡᱽᱫᱩᱨ ᱵᱷᱤᱛᱨᱤ ᱨᱮ ᱵᱚᱞᱚᱭᱮᱱᱟ ᱠᱚ, ᱵᱚᱞᱚ ᱠᱟᱛᱮ ᱚᱸᱰᱮ ᱫᱷᱟᱥᱟᱣ ᱮᱱᱟ᱾ ᱜᱟᱛᱮ ᱠᱚ, ᱚᱱᱟ ᱫᱚ ᱱᱚᱝᱠᱟ ᱦᱩᱭ ᱠᱟᱱᱟ, ᱩᱱᱠᱩ ᱠᱚ ᱵᱚᱞᱚ ᱟᱠᱟᱱ ᱛᱟᱦᱮᱱᱟ ᱟᱨ ᱞᱟᱞᱟ ᱠᱚ ᱪᱷᱩᱴᱟᱹᱣ ᱟᱠᱟᱱ ᱛᱟᱦᱮᱱᱟ, ᱢᱮᱱᱠᱷᱟᱱ ᱩᱱᱠᱩ ᱡᱟᱦᱟᱸ ᱰᱟᱦᱟᱨ ᱛᱮᱠᱚ ᱵᱚᱞᱚ ᱟᱠᱟᱱ ᱛᱟᱦᱮᱱᱟ ᱥᱮ ᱚᱱᱟ ᱥᱩᱨᱟᱹᱝ ᱯᱟᱨᱚᱢ ᱤᱫᱤ ᱟᱠᱟᱫ ᱛᱟᱦᱮᱱᱟ ᱠᱚ, ᱚᱱᱟᱜᱮ ᱢᱤᱫ ᱥᱮᱫ 50 ᱢᱤᱴᱟᱨ ᱜᱟᱱ ᱞᱟᱢᱵᱟ, ᱢᱮᱱ ᱫᱟᱲᱮᱭᱟᱜᱼᱟ ᱵᱚᱱ ᱢᱤᱫᱴᱮᱱ ᱯᱷᱩᱴᱵᱚᱞ ᱜᱨᱟᱣᱩᱱᱰ ᱨᱮᱱᱟᱜ, ᱯᱷᱩᱴᱵᱚᱞ ᱴᱟᱺᱰᱤ ᱨᱮᱱᱟᱜ ᱟᱫᱷᱟ ᱯᱷᱩᱴᱵᱚᱞ ᱴᱟᱺᱰᱤ ᱜᱟᱱ ᱤᱱᱟᱹᱜ ᱡᱷᱟᱹᱞ ᱜᱟᱱ ᱚᱸᱰᱮ ᱫᱷᱟᱥᱟᱣ ᱧᱩᱨᱩᱭᱮᱱᱟ, ᱪᱚᱴ ᱥᱮᱫ ᱠᱷᱚᱱ ᱚᱱᱟ ᱵᱩᱨᱩ, ᱢᱚᱛᱞᱚᱵ ᱪᱚᱴ ᱥᱮᱫ ᱠᱷᱚᱱ ᱫᱷᱟᱥᱟᱣ ᱧᱩᱨᱩᱭᱮᱱᱟ ᱟᱨ ᱚᱱᱠᱟ ᱠᱟᱛᱮ ᱚᱱᱟ ᱵᱷᱩᱜᱟᱹᱜ ᱫᱚ ᱯᱮᱨᱮᱡ ᱩᱛᱟᱹᱨ ᱮᱱᱟ᱾ ᱟᱨ ᱩᱱᱠᱩ ᱢᱚᱡᱽᱫᱩᱨ ᱫᱚ ᱱᱟᱥᱮ ᱵᱟᱠᱚ ᱪᱤᱠᱟ ᱞᱮᱱᱟ, ᱪᱮᱫᱟᱜ ᱥᱮ ᱩᱱᱠᱩ ᱠᱷᱚᱱ ᱫᱚ ᱟᱹᱰᱤ ᱥᱟᱺᱜᱤᱧ ᱨᱮᱜᱮ ᱦᱩᱭ ᱠᱟᱱᱟ, ᱦᱟᱱᱛᱮ ᱟᱠᱚᱣᱟᱜ ᱰᱟᱦᱟᱨ ᱨᱮ ᱦᱩᱭ ᱠᱟᱱᱟ, ᱡᱟᱦᱟᱸ ᱞᱮᱠᱟ ᱛᱮᱠᱚ ᱵᱚᱞᱚ ᱞᱮᱱᱟ᱾ ᱛᱚ ᱚᱱᱟᱛᱮ ᱩᱱᱠᱩ ᱫᱚ ᱱᱟᱥᱮ ᱵᱟᱠᱚ ᱪᱤᱠᱟ ᱞᱮᱱᱟ᱾ ᱢᱮᱱᱠᱷᱟᱱ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ ᱫᱚ ᱱᱚᱣᱟ ᱦᱩᱭᱱᱟ, ᱩᱱᱠᱩᱣᱟᱜ ᱰᱟᱦᱟᱨ ᱢᱟ ᱮᱥᱮᱫ ᱮᱱ ᱛᱟᱠᱚ, ᱪᱤᱠᱟ ᱛᱮᱠᱚ ᱩᱰᱩᱠᱚᱜᱼᱟ? ᱟᱨ ᱱᱚᱣᱟ ᱠᱷᱚᱵᱚᱨ ᱡᱚᱠᱷᱚᱱ ᱯᱷᱮᱞᱟᱣᱱᱟ, ᱥᱮᱸᱜᱮᱞ ᱞᱮᱠᱟ ᱜᱚᱴᱟ ᱫᱩᱱᱤᱭᱟᱹ ᱨᱮ ᱯᱷᱮᱞᱟᱣᱱᱟ, ᱵᱟᱝᱢᱟ ᱟᱵᱚ ᱫᱤᱥᱚᱢ ᱨᱮᱢᱟ ᱦᱮᱸ ᱜᱮ, ᱵᱤᱫᱮᱥ ᱨᱮᱦᱚᱸ ᱯᱷᱮᱞᱟᱣᱱᱟ, ᱵᱟᱝᱢᱟ ᱚᱸᱰᱮ 41ᱴᱤ, ᱯᱩᱭᱞᱩ ᱫᱚ ᱵᱟᱝᱠᱚ ᱞᱮᱠᱷᱟ, ᱵᱟᱠᱚ ᱵᱟᱲᱟᱭ ᱟᱠᱟᱫ ᱛᱟᱦᱮᱱᱟ ᱵᱟᱝᱢᱟ ᱚᱸᱰᱮ ᱫᱚ ᱛᱤᱱᱟᱹᱜ ᱢᱮᱱᱟᱜ ᱠᱚᱣᱟ᱾ ᱟᱨ ᱵᱟᱫᱽ ᱨᱮ ᱡᱚᱠᱷᱚᱱ ᱫᱤᱱ ᱫᱤᱱ ᱛᱮ ᱵᱟᱲᱟᱭ ᱧᱟᱢ ᱮᱱᱟ, ᱚᱸᱰᱮ 41ᱴᱤ ᱢᱚᱡᱽᱫᱩᱨ ᱢᱮᱱᱟᱜ ᱟᱠᱟᱫ ᱠᱚᱣᱟ, ᱚᱸᱰᱮ ᱡᱟᱦᱟᱸ ᱠᱚ ᱮᱥᱮᱫ ᱟᱠᱟᱱᱟ᱾ ᱛᱚ ᱜᱟᱛᱮ ᱠᱚ, ᱱᱚᱣᱟ ᱡᱚᱠᱷᱚᱱ ᱵᱟᱲᱟᱭ ᱧᱟᱢ ᱮᱱᱟ, ᱛᱚ ᱚᱱᱟ ᱟᱥᱯᱟᱥ ᱨᱮ, ᱚᱱᱟ ᱩᱛᱛᱚᱨᱟᱠᱷᱚᱸᱰ ᱨᱮ ᱯᱨᱚᱥᱟᱥᱚᱱ ᱠᱚ ᱥᱮ ᱡᱟᱦᱟᱸ ᱛᱤᱱᱟᱹᱜ ᱜᱮ ᱵᱟᱧᱪᱟᱣ ᱠᱟᱹᱢᱤ ᱠᱚ, ᱚᱸᱰᱮᱱ ᱠᱚ ᱥᱚᱨᱠᱟᱨ ᱠᱚ, ᱩᱱᱠᱩ ᱠᱚ ᱠᱩᱨᱩᱢᱩᱴᱩ ᱠᱮᱫᱟ ᱵᱟᱝᱢᱟ ᱡᱟᱦᱟᱸ ᱞᱮᱠᱟᱛᱮ ᱩᱱᱠᱩ ᱠᱚ ᱩᱰᱩᱠ ᱠᱚᱢᱟ ᱞᱚᱜᱚᱱ ᱛᱮ ᱞᱚᱜᱚᱱ, ᱪᱮᱫᱟᱜ ᱥᱮ ᱚᱸᱰᱮ ᱚᱛ ᱵᱷᱤᱛᱨᱤ ᱠᱚ ᱵᱚᱞᱚ ᱟᱠᱟᱱᱟ, ᱥᱟᱦᱮᱫ ᱨᱮᱱᱟᱜ ᱦᱚᱸ ᱫᱤᱠᱠᱟᱛ ᱦᱩᱭ ᱫᱟᱲᱮᱭᱟᱜᱼᱟ, ᱫᱩᱣᱟᱹᱨ ᱢᱟ ᱮᱥᱮᱫ ᱟᱠᱟᱱ, ᱥᱟᱦᱮᱫ ᱨᱮᱱᱟᱜ ᱫᱤᱠᱠᱟᱛ ᱦᱩᱭ ᱫᱟᱲᱮᱭᱟᱜᱼᱟ, ᱡᱚᱢ ᱪᱮᱫ ᱠᱚ ᱡᱚᱢᱟ, ᱟᱨᱦᱚᱸ ᱛᱚ ᱱᱚᱰᱮ ᱟᱫᱷᱟ ᱡᱷᱟᱹᱞ ᱫᱷᱟᱥᱟᱣ ᱟᱠᱟᱱᱟ, ᱟᱨᱦᱚᱸ ᱛᱚ ᱦᱟᱱᱛᱮ ᱦᱚᱸ ᱫᱷᱟᱥᱟᱣ ᱫᱟᱲᱮᱭᱟᱜᱼᱟ᱾ ᱚᱱᱠᱟ ᱠᱟᱛᱮ ᱩᱱᱠᱩ ᱠᱚ ᱡᱟᱦᱟᱸ ᱞᱮᱠᱟ ᱤᱭᱟᱹ ᱞᱮᱱᱠᱷᱟᱱ, ᱚᱱᱟ ᱨᱮᱠᱚ ᱛᱟᱦᱮᱱ ᱞᱮᱱᱠᱷᱟᱱ, ᱛᱚ ᱚᱱᱟ ᱞᱟᱹᱜᱤᱫ ᱛᱮ ᱡᱚᱞᱫᱤ ᱡᱚᱞᱫᱤ ᱵᱟᱝᱢᱟ ᱚᱱᱟ ᱩᱰᱩᱠ ᱞᱟᱹᱜᱤᱫ ᱠᱚ ᱠᱩᱨᱩᱢᱩᱴᱩ ᱠᱚ ᱪᱷᱩᱴᱟᱹᱣ ᱮᱱᱟ᱾ ᱟᱨ ᱡᱚᱛᱚ ᱞᱮᱠᱟ ᱠᱚ ᱠᱩᱨᱩᱢᱩᱴᱩ ᱞᱮᱜᱟ ᱠᱮᱫᱟ, ᱢᱮᱱᱠᱷᱟᱱ ᱯᱩᱭᱞᱩ ᱨᱮᱠᱚ ᱮᱦᱚᱵ ᱞᱮᱫᱟ ᱠᱤ ᱚᱱᱟ ᱡᱟᱦᱟᱸ ᱦᱟᱥᱟ ᱧᱩᱨᱩ ᱞᱮᱱᱟ, ᱚᱱᱟ ᱠᱚ ᱜᱟᱹᱞᱩ ᱩᱰᱩᱠᱮᱫ ᱛᱟᱦᱮᱱᱟ ᱡᱟᱦᱟᱸ ᱞᱮᱠᱟ ᱚᱱᱟ ᱥᱩᱨᱟᱹᱝ ᱦᱚᱛᱮᱡ ᱛᱮᱜᱮ, ᱢᱮᱱᱠᱷᱟᱱ ᱚᱱᱟ ᱟᱨᱜᱮ ᱪᱚᱴ ᱥᱮᱱᱟᱜ ᱧᱩᱨᱩ ᱤᱫᱤᱜ ᱠᱟᱱ ᱛᱟᱦᱮᱱᱟ᱾ ᱚᱱᱟ ᱫᱚ ᱢᱟᱨᱟᱝ ᱵᱩᱨᱩ ᱛᱟᱦᱮᱸ ᱠᱟᱱᱟ ᱥᱮ, ᱵᱩᱨᱩ ᱞᱮᱠᱟ ᱯᱟᱦᱟᱲᱤ ᱪᱷᱮᱛᱨᱚ ᱛᱟᱦᱮᱸ ᱠᱟᱱᱟ, ᱛᱚ ᱚᱱᱟ ᱟᱨᱜᱮ ᱧᱩᱨᱩ ᱤᱫᱤᱜ ᱠᱟᱱ ᱛᱟᱦᱮᱱᱟ᱾ ᱛᱚ ᱚᱱᱟ ᱯᱞᱟᱱ ᱦᱚᱸ ᱵᱟᱭ ᱠᱟᱢ ᱞᱮᱫ ᱛᱟᱠᱚᱣᱟ᱾ ᱛᱚ ᱫᱚᱥᱟᱨ ᱯᱞᱟᱱ ᱠᱚ ᱪᱤᱠᱟ ᱠᱮᱫᱟ ᱠᱤ ᱫᱮᱱ ᱚᱱᱟ ᱪᱚᱴ ᱥᱮᱫ ᱠᱷᱚᱱ ᱜᱟᱰᱟᱭ ᱢᱮ, ᱡᱟᱦᱟᱸ ᱨᱮ ᱢᱮᱱᱟᱜ ᱠᱚᱣᱟ ᱩᱱᱠᱩ, ᱡᱟᱦᱟᱸ ᱪᱷᱮᱛᱨᱚ, ᱩᱱᱠᱩ ᱪᱷᱮᱛᱨᱚ ᱟᱹᱰᱤ ᱡᱟᱭᱜᱟ, ᱟᱹᱰᱤ ᱥᱟᱺᱜᱤᱧ ᱡᱟᱭᱜᱟ ᱚᱸᱰᱮ ᱠᱷᱟᱹᱞᱤ ᱜᱮ ᱛᱟᱦᱮᱸ ᱠᱟᱱᱟ᱾ ᱡᱟᱦᱟᱸ ᱨᱮ ᱩᱱᱠᱩ ᱠᱚ ᱮᱥᱮᱫ ᱠᱟᱱ ᱛᱟᱦᱮᱱᱟ, ᱚᱸᱰᱮ ᱫᱚ ᱟᱭᱢᱟ ᱥᱟᱺᱜᱤᱧ ᱛᱮᱫᱚ ᱵᱟᱝ ᱧᱩᱨᱩ ᱟᱠᱟᱱ ᱛᱟᱦᱮᱱᱟ᱾ ᱛᱚ ᱚᱱᱟ ᱥᱤᱫᱷᱟᱹ ᱨᱮ ᱩᱱᱠᱩ ᱪᱚᱴ ᱵᱩᱨᱩ ᱠᱷᱚᱱᱟᱜ ᱜᱟᱰᱟ ᱨᱮᱱᱟᱜ ᱠᱚ ᱠᱩᱨᱩᱢᱩᱴᱩ ᱠᱮᱫᱟ, ᱵᱟᱝᱢᱟ ᱰᱨᱤᱞ, ᱢᱟᱨᱟᱝ ᱢᱚᱴᱟ, ᱱᱤᱱᱟᱹᱜ ᱢᱚᱴᱟ ᱜᱟᱱ, ᱟᱹᱰᱤ ᱜᱟᱱ ᱞᱟᱹᱴᱩ ᱞᱟᱹᱴᱩ ᱰᱨᱤᱞ ᱢᱮᱥᱤᱱ, ᱚᱱᱟ ᱠᱚᱛᱮ ᱢᱚᱛᱞᱚᱵ ᱡᱟᱦᱟᱸ ᱞᱮᱠᱟ ᱵᱚᱱ ᱵᱳᱨᱤᱝ ᱦᱚᱪᱚᱭ ᱛᱟᱦᱮᱱᱟ, ᱚᱱᱠᱟ ᱵᱳᱨᱤᱝ ᱠᱚ ᱥᱴᱟᱨᱴ ᱠᱮᱫᱟ᱾ ᱛᱚ ᱚᱱᱟ ᱞᱟᱹᱜᱤᱫ ᱛᱮ ᱪᱮᱛᱟᱱ ᱢᱮᱥᱤᱱ ᱪᱤᱠᱟᱹᱛᱮ ᱪᱟᱞᱟᱜᱼᱟ, ᱚᱱᱟ ᱢᱤᱫᱴᱮᱱ ᱮᱴᱠᱮᱴᱚᱬᱮ ᱦᱮᱡ ᱮᱱᱟ᱾ ᱛᱚ ᱚᱱᱟ ᱞᱟᱹᱜᱤᱫ ᱛᱮ ᱵᱩᱡᱷᱟᱹᱣ ᱤᱫᱤᱭᱟᱵᱚᱱ ᱪᱮᱫ ᱞᱮᱠᱟ ᱚᱱᱟ ᱩᱱᱠᱩ ᱵᱟᱧᱪᱟᱣ ᱨᱮ ᱛᱤᱱᱟᱹᱜ ᱠᱚᱥᱴᱚ ᱧᱟᱢ ᱠᱮᱜᱼᱟ ᱠᱚ, ᱡᱟᱦᱟᱸ ᱛᱤᱱᱟᱹᱜ ᱜᱮ ᱵᱟᱧᱪᱟᱣ ᱠᱟᱹᱢᱤ ᱠᱚ ᱛᱟᱦᱮᱸ ᱠᱟᱱᱟ ᱥᱮ ᱟᱵᱚ ᱱᱚᱣᱟ ᱵᱷᱟᱨᱚᱛ ᱫᱤᱥᱚᱢ ᱨᱮ ᱥᱚᱨᱠᱟᱨ ᱛᱤᱱᱟᱹᱜ ᱠᱩᱨᱩᱢᱩᱴᱩ ᱠᱮᱫᱟᱭ᱾ ᱛᱚ ᱯᱩᱭᱞᱩ ᱡᱚᱠᱷᱚᱱ ᱚᱱᱟ ᱢᱮᱥᱤᱱ ᱱᱚᱣᱟ ᱯᱞᱟᱱ ᱵᱮᱱᱟᱣ ᱮᱱᱟ, ᱪᱚᱴ ᱥᱮᱫ ᱠᱷᱚᱱ ᱰᱨᱤᱞ ᱦᱩᱭᱩᱜᱼᱟ, ᱢᱚᱛᱞᱚᱵ ᱵᱷᱩᱜᱟᱹᱜ ᱦᱩᱭᱩᱜᱼᱟ, ᱱᱚᱝᱠᱟ ᱵᱳᱨᱤᱝ ᱦᱩᱭᱩᱜᱼᱟ, ᱟᱨ ᱚᱸᱰᱮ ᱠᱷᱚᱱ ᱚᱱᱟ ᱵᱷᱩᱜᱟᱹᱜ ᱦᱚᱛᱮᱡ ᱛᱮᱵᱚᱱ ᱩᱰᱩᱠ ᱠᱚᱣᱟ᱾ ᱛᱚ ᱯᱩᱭᱞᱩ ᱨᱮ ᱱᱚᱣᱟ ᱠᱚᱥᱪᱮᱱ ᱨᱟᱠᱟᱵ ᱮᱱᱟ ᱠᱤ ᱚᱸᱰᱮ ᱵᱟᱹᱱᱥᱤᱢ ᱫᱮᱡᱚᱜᱼᱟ ᱪᱤᱠᱟᱹᱛᱮ ᱚᱱᱟ ᱵᱩᱨᱩ ᱪᱚᱴ ᱨᱮ? ᱛᱚ ᱚᱱᱟ ᱞᱟᱹᱜᱤᱫ ᱛᱮ ᱯᱩᱭᱞᱩ ᱨᱟᱥᱛᱟ ᱠᱚ ᱵᱮᱱᱟᱣ ᱠᱮᱫᱟ᱾ ᱟᱨ ᱚᱱᱠᱟ ᱚᱱᱠᱟᱛᱮ ᱜᱟᱛᱮ ᱠᱚ ᱦᱟᱦᱟᱲᱟ ᱵᱩᱡᱷᱟᱹᱣ ᱫᱟᱲᱮᱭᱟᱜ ᱠᱟᱱᱟ ᱵᱚᱱ, ᱫᱤᱱ ᱵᱟᱹᱲᱛᱤ ᱤᱫᱤᱜ ᱠᱟᱱᱟ, ᱢᱤᱫ ᱫᱤᱱ ᱠᱷᱚᱱ ᱵᱟᱨ ᱫᱤᱱ᱾ ᱢᱮᱱᱠᱷᱟᱱ ᱜᱟᱛᱮ ᱠᱚ, 40 ᱜᱷᱚᱱᱴᱟ ᱚᱱᱛᱚᱨ ᱨᱮᱜᱮ ᱯᱩᱭᱞᱩ ᱫᱚ ᱚᱱᱮ ᱚᱱᱟ ᱠᱷᱚᱱ ᱯᱟᱛᱞᱟ ᱯᱟᱛᱞᱟ ᱤᱭᱟᱹ ᱫᱟᱨᱟ, ᱵᱳᱨᱤᱝ ᱫᱟᱨᱟ, ᱡᱟᱦᱟᱸ ᱫᱚᱵᱚᱱ ᱧᱮᱞ ᱠᱟᱜ ᱜᱮᱭᱟ, ᱡᱟᱦᱟᱸ ᱪᱟᱯᱟᱠᱚᱞ ᱵᱚᱱ ᱵᱳᱨᱤᱝ ᱦᱚᱪᱚᱭ ᱛᱟᱦᱮᱱᱟ, ᱚᱱᱟ ᱦᱚᱛᱮᱡ ᱛᱮᱜᱮ ᱱᱚᱛᱮ ᱠᱷᱚᱱ ᱡᱟᱦᱟᱸ ᱥᱮᱫ ᱠᱷᱚᱱ ᱥᱩᱨᱟᱹᱝ ᱠᱟᱱᱟ, ᱡᱟᱦᱟᱸ ᱦᱟᱥᱟ ᱧᱩᱨᱩ ᱞᱮᱱᱟ, ᱱᱚᱛᱮ ᱠᱷᱚᱱ ᱡᱟᱦᱟᱸ ᱥᱮᱫ ᱠᱷᱚᱱ ᱫᱩᱣᱟᱹᱨ ᱛᱟᱦᱮᱸ ᱠᱟᱱᱟ, ᱚᱱᱛᱮ ᱠᱷᱚᱱᱟᱜ ᱵᱳᱨᱤᱝ ᱠᱟᱛᱮ ᱚᱸᱰᱮ ᱠᱚ ᱯᱟᱨᱚᱢ ᱠᱮᱫᱟ, ᱰᱨᱤᱞ ᱠᱟᱛᱮ, ᱟᱨ ᱯᱟᱨᱚᱢ ᱠᱟᱛᱮ ᱚᱸᱰᱮ ᱯᱟᱭᱤᱯ ᱠᱚ ᱞᱟᱜᱟᱣ ᱠᱮᱫᱟ᱾ ᱟᱨ ᱯᱟᱭᱤᱯ ᱞᱟᱜᱟᱣ ᱠᱟᱛᱮ ᱩᱱᱠᱩ ᱯᱷᱟᱥᱴ ᱫᱚ ᱩᱱᱠᱩ ᱡᱟᱦᱟᱸ ᱠᱟᱱᱟ ᱠᱚ, ᱯᱷᱟᱥᱴ ᱫᱚ ᱩᱱᱠᱩ ᱞᱟᱹᱜᱤᱫ ᱚᱠᱥᱤᱡᱮᱱ ᱨᱮᱱᱟᱜ ᱠᱚ ᱠᱩᱨᱩᱢᱩᱴᱩ ᱠᱮᱫᱟ᱾ ᱵᱟᱝᱢᱟ ᱥᱟᱦᱮᱫ ᱧᱟᱢ ᱞᱟᱹᱜᱤᱫ ᱚᱸᱰᱮ ᱚᱠᱥᱤᱡᱮᱱ ᱞᱟᱹᱜᱤᱫ ᱯᱷᱟᱥᱴ ᱯᱟᱭᱤᱯ ᱫᱚᱠᱚ ᱞᱟᱜᱟᱣ ᱠᱮᱫᱟ᱾ ᱚᱠᱥᱤᱡᱮᱱ ᱡᱟᱦᱟᱸ ᱞᱮᱠᱟᱛᱮ ᱚᱸᱰᱮ ᱡᱮᱢᱚᱱ ᱠᱟᱹᱢᱤ ᱵᱟᱝ ᱦᱩᱭᱩᱜ, ᱚᱱᱟ ᱞᱟᱹᱜᱤᱫ ᱛᱮ ᱢᱤᱫᱴᱮᱱ ᱯᱟᱭᱤᱯ ᱞᱟᱹᱜᱤᱫ ᱫᱚ ᱚᱠᱥᱤᱡᱮᱱ ᱞᱟᱹᱜᱤᱫ ᱠᱚ ᱯᱮᱦᱞᱟ ᱵᱳᱨᱤᱝ ᱠᱟᱛᱮ ᱠᱚ ᱵᱮᱱᱟᱣ ᱠᱮᱫᱟ ᱱᱚᱛᱮ ᱠᱷᱚᱱᱟᱜ, ᱫᱩᱣᱟᱹᱨ ᱥᱮᱱᱟᱜ ᱠᱷᱚᱱᱟᱜ᱾ ᱫᱚᱥᱨᱟ ᱯᱟᱭᱤᱯ ᱟᱨᱦᱚᱸ ᱠᱚ ᱠᱷᱳᱲ ᱠᱮᱫᱟ ᱩᱱᱠᱩ ᱡᱚᱢ ᱧᱩ ᱤᱫᱤ ᱞᱟᱹᱜᱤᱫ ᱛᱮ᱾ ᱟᱨ ᱡᱚᱢ ᱧᱩ ᱪᱤᱠᱟ ᱛᱮᱠᱚ ᱤᱫᱤᱭᱟᱠᱚᱣᱟ? ᱤᱱᱟᱹᱜ ᱡᱷᱟᱹᱞ ᱫᱚ ᱪᱤᱠᱟᱛᱮ ᱚᱸᱰᱮ ᱪᱟᱞᱟᱜᱼᱟ? ᱛᱚ ᱚᱱᱟ ᱤᱱ ᱢᱚᱴᱟ ᱯᱟᱭᱤᱯ ᱨᱮᱜᱮ ᱩᱱᱠᱩ ᱞᱤᱠᱩᱭᱤᱰ ᱵᱟᱞᱟ, ᱡᱟᱦᱟᱸ ᱫᱚ ᱫᱟᱜ ᱞᱮᱠᱟᱱᱟᱜ ᱡᱤᱱᱤᱥ, ᱡᱟᱦᱟᱱᱟᱜ ᱧᱩᱣᱟᱜ, ᱛᱚᱣᱟ ᱵᱚᱱ ᱢᱮᱱ ᱫᱟᱲᱮᱭᱟᱜᱼᱟ, ᱥᱮ ᱡᱟᱦᱟᱱᱟᱜ ᱚᱱᱠᱟᱱᱟᱜ ᱧᱩ ᱴᱟᱭᱤᱯ ᱵᱟᱞᱟ, ᱚᱱᱠᱟᱱᱟᱜ ᱡᱚᱢᱟᱜ ᱩᱱᱠᱩ ᱞᱟᱹᱜᱤᱫ ᱠᱚ ᱠᱩᱞ ᱠᱮᱫᱟ᱾ ᱟᱨ ᱯᱨᱮᱥᱟᱨ ᱦᱟᱣᱟ ᱫᱟᱣᱟᱨᱟ ᱚᱱᱟ ᱚᱸᱰᱮ ᱠᱚ ᱫᱚᱦᱚᱭᱮᱫ ᱛᱟᱦᱮᱱᱟ ᱡᱚᱢᱟᱜ, ᱠᱟᱡᱩ, ᱥᱩᱠᱷᱟ ᱯᱷᱚᱞ ᱠᱚ, ᱡᱟᱦᱟᱸ ᱫᱚ ᱰᱨᱟᱭ ᱯᱷᱨᱩᱴ ᱡᱟᱦᱟᱸ ᱵᱚᱱ ᱵᱟᱲᱟᱭᱟ, ᱥᱩᱠᱷᱟ ᱯᱷᱚᱞ ᱠᱚ, ᱠᱟᱡᱩ, ᱵᱟᱫᱟᱢ, ᱚᱱᱟ ᱠᱚ ᱫᱚᱦᱚ ᱠᱮᱫᱟ ᱠᱚ ᱯᱟᱭᱤᱯ ᱨᱮ᱾ ᱟᱨ ᱱᱚᱛᱮ ᱠᱷᱚᱱ ᱦᱟᱣᱟ ᱠᱚ ᱯᱨᱮᱥᱟᱨ ᱠᱚ ᱞᱟᱜᱟᱜ ᱠᱟᱱᱟ, ᱚᱱᱠᱟ ᱠᱟᱛᱮ ᱦᱟᱸᱰᱮ ᱚᱴᱟᱝ ᱠᱟᱛᱮ ᱪᱟᱞᱟᱜ ᱠᱟᱱᱟ ᱦᱟᱸᱰᱮ ᱯᱟᱭᱤᱯ ᱯᱟᱭᱤᱯ ᱛᱮ, ᱟᱨ ᱚᱱᱠᱟ ᱠᱟᱛᱮ ᱠᱚ ᱮᱢᱟ ᱠᱚᱣᱟ ᱯᱩᱭᱞᱩ 1-2 ᱫᱤᱱ ᱫᱚ᱾ ᱟᱨ ᱩᱥᱠᱮ ᱵᱟᱫ ᱛᱟᱭᱚᱢ ᱛᱟᱭᱚᱢ ᱛᱮ ᱡᱚᱠᱷᱚᱱ ᱟᱨᱦᱚᱸ ᱯᱷᱤᱨ ᱚᱱᱠᱟ ᱜᱮᱠᱚ ᱰᱨᱤᱞ ᱤᱫᱤ ᱠᱮᱫᱟ, ᱠᱟᱹᱴᱤᱡ ᱰᱨᱤᱞ, ᱛᱟᱭᱚᱢ ᱛᱮ ᱯᱷᱤᱨ 5-6ᱴᱤ ᱜᱟᱱ ᱚᱱᱠᱟ ᱯᱟᱭᱤᱯ ᱠᱚ ᱞᱟᱜᱟ ᱠᱮᱫᱟ, ᱟᱨ ᱛᱟᱭᱚᱢ ᱛᱮᱫᱚ ᱩᱱᱠᱩ ᱫᱟᱹᱞ ᱫᱟᱠᱟ ᱠᱚᱦᱚᱸ ᱤᱫᱤ ᱠᱚ ᱫᱷᱩᱨᱟᱹᱣ ᱮᱱᱟ᱾ ᱛᱚ ᱜᱟᱛᱮ ᱠᱚ, ᱠᱟᱛᱷᱟ ᱨᱟᱠᱟᱵ ᱮᱱᱟ, ᱯᱷᱤᱨ ᱫᱟᱠᱟ ᱵᱟᱠᱚ ᱧᱟᱢᱮᱫ ᱜᱮ, ᱚᱸᱰᱮ ᱵᱟᱲᱟᱭ ᱦᱚᱸ ᱧᱟᱢ ᱮᱱᱟ᱾ ᱵᱟᱫᱽ ᱨᱮ ᱚᱱᱟ ᱠᱮᱢᱮᱨᱟ ᱦᱚᱸᱠᱚ ᱠᱷᱳᱲ ᱠᱮᱫᱟ ᱚᱸᱰᱮ, ᱟᱨ ᱡᱚᱛᱚᱣᱟᱜ ᱦᱟᱞᱪᱟᱞ ᱵᱷᱤᱰᱤᱭᱳ ᱠᱚᱞ ᱠᱚᱨᱮ ᱦᱚᱸᱵᱚᱱ ᱧᱮᱞ ᱠᱟᱜ ᱜᱮᱭᱟ ᱱᱤᱭᱩᱡᱽ ᱠᱚᱨᱮ, ᱠᱤ ᱵᱷᱤᱰᱤᱭᱳ ᱠᱚᱞ, ᱵᱷᱤᱰᱤᱭᱳ ᱠᱟᱛᱮ ᱦᱚᱸ ᱩᱱᱠᱩ ᱠᱚ ᱧᱮᱞ ᱮᱱᱟ ᱵᱟᱝᱢᱟ ᱢᱚᱡᱽᱫᱩᱨ ᱥᱟᱹᱦᱤ ᱥᱟᱞᱟᱢᱚᱛ ᱢᱮᱱᱟᱜ ᱠᱚᱣᱟ, ᱩᱱᱠᱩ ᱦᱚᱸᱠᱚ ᱞᱟᱹᱭ ᱠᱮᱫᱟ ᱫᱟᱠᱟ ᱠᱚᱢᱟ ᱠᱚ ᱧᱟᱢᱮᱫ ᱜᱮ, ᱢᱮᱱᱠᱷᱟᱱ ᱟᱨᱦᱚᱸ ᱛᱚ ᱞᱟᱦᱟ ᱥᱮᱫ ᱫᱷᱟᱥᱟᱣ ᱫᱟᱲᱮᱭᱟᱜᱼᱟ, ᱥᱮ ᱛᱤᱱᱟᱹᱜ ᱫᱤᱱ ᱚᱸᱰᱮ ᱫᱚᱠᱚ ᱛᱟᱦᱮᱱᱟ? ᱦᱩᱫᱤᱥ ᱫᱟᱲᱮᱭᱟᱜᱼᱟ ᱵᱚᱱ ᱜᱟᱛᱮ ᱠᱚ, ᱛᱤᱱᱟᱹᱜ ᱦᱟᱦᱟᱲᱟ ᱨᱮᱱᱟᱜ ᱠᱟᱛᱷᱟ᱾ ᱟᱵᱚ ᱢᱤᱫ ᱫᱤᱱ ᱜᱮ ᱡᱩᱫᱤ ᱢᱤᱫᱴᱮᱱ ᱨᱩᱢ ᱨᱮ ᱫᱩᱲᱩᱵ ᱠᱟᱛᱮ ᱛᱟᱦᱮᱱ ᱢᱮᱥᱮ, ᱮᱥᱮᱫ ᱜᱮ, ᱟᱞᱚᱢ ᱩᱰᱩᱠᱚᱜᱼᱟ, ᱛᱚ ᱚᱸᱰᱮ ᱪᱮᱫ ᱞᱮᱠᱟᱢ ᱵᱩᱡᱷᱟᱹᱣᱟ? ᱟᱨ ᱩᱱᱠᱩ 17 ᱫᱤᱱ, 400 ᱜᱷᱚᱱᱴᱟ ᱚᱸᱰᱮ ᱛᱟᱦᱮᱱᱟᱠᱚ᱾ ᱛᱚ ᱦᱟᱦᱟᱲᱟ ᱵᱚᱱ ᱵᱩᱡᱷᱟᱹᱣ ᱫᱟᱲᱮᱭᱟᱜᱼᱟ᱾ ᱛᱚ ᱚᱱᱟ ᱞᱟᱹᱜᱤᱫ ᱩᱱᱠᱩ ᱯᱩᱨᱟᱹ ᱠᱩᱨᱩᱢᱩᱴᱩ ᱨᱮᱠᱚ ᱪᱷᱩᱴᱟᱹᱣ ᱮᱱᱟ, ᱵᱟᱝᱢᱟ ᱩᱰᱩᱠ ᱠᱚᱣᱟ ᱵᱚᱱ ᱪᱤᱠᱟᱹᱛᱮ᱾ ᱛᱚ ᱚᱱᱟ ᱫᱚᱥᱟᱨ ᱯᱞᱟᱱ ᱡᱟᱦᱟᱸᱧ ᱞᱟᱹᱭ ᱠᱮᱫ ᱛᱟᱵᱚᱱᱟ, ᱪᱚᱴ ᱥᱮᱫ ᱠᱷᱚᱱᱟᱜ ᱵᱳᱨᱤᱝ ᱨᱮᱱᱟᱜ ᱠᱚ ᱠᱩᱨᱩᱢᱩᱴᱩ ᱠᱮᱫᱟ, ᱵᱳᱨᱤᱝ ᱠᱟᱛᱮ, ᱢᱮᱱᱠᱷᱟᱱ ᱜᱟᱛᱮ ᱠᱚ ᱚᱱᱟ ᱯᱟᱦᱟᱲ ᱡᱟᱦᱟᱸ ᱠᱟᱱᱟ, ᱚᱱᱟ ᱫᱷᱤᱨᱤ ᱧᱟᱢ ᱮᱱᱟ, ᱟᱨ ᱫᱷᱤᱨᱤ ᱠᱟᱛᱮ ᱚᱸᱰᱮ ᱜᱮ ᱰᱨᱤᱞ ᱢᱮᱥᱤᱱ ᱵᱟᱹᱲᱤᱡ ᱮᱱᱟ᱾ ᱯᱷᱤᱨ ᱜᱟᱛᱮ ᱠᱚ, ᱡᱚᱠᱷᱚᱱ ᱱᱚᱣᱟ ᱠᱮᱥ PMO ᱦᱟᱛᱟᱣ ᱠᱮᱜᱼᱟᱭ, PMO ᱢᱚᱛᱞᱚᱵ ᱡᱟᱦᱟᱸ ᱯᱨᱚᱫᱷᱟᱱ ᱢᱚᱱᱛᱨᱤ ᱚᱯᱷᱤᱥ, ᱚᱸᱰᱮ ᱱᱩᱭ ᱦᱟᱛᱟᱣ ᱠᱮᱫᱟ, ᱩᱱᱤ ᱦᱮᱱᱰᱮᱞᱮᱫ ᱠᱟᱱᱟᱭ, ᱵᱟᱝᱢᱟ ᱚᱸᱰᱮᱱᱤᱡ ᱡᱟᱦᱟᱸᱭ ᱦᱮᱰ ᱠᱟᱱᱟᱭ, ᱩᱱᱤ ᱦᱮᱱᱰᱮᱞᱮᱫ ᱠᱟᱱᱟᱭ ᱠᱤ ᱤᱧ ᱱᱚᱣᱟ ᱠᱮᱥ ᱤᱧ ᱦᱟᱛᱟᱣᱟ, ᱤᱧ ᱱᱩᱠᱩᱧ ᱩᱰᱩᱠ ᱠᱚᱣᱟ᱾ ᱟᱨ ᱩᱱᱤ ᱢᱟᱨᱟᱝ ᱠᱷᱚᱱ ᱢᱮᱥᱤᱱᱮ ᱢᱟᱸᱜᱟᱣ ᱠᱮᱜᱼᱟ, ᱟᱨ ᱢᱟᱨᱟᱝ ᱠᱷᱚᱱ ᱢᱮᱥᱤᱱᱮ ᱢᱟᱸᱜᱟᱣ ᱠᱮᱜᱼᱟ᱾ ᱟᱨ ᱚᱱᱟ ᱨᱮᱦᱚᱸ ᱜᱟᱛᱮ ᱠᱚ ᱮᱴᱠᱮᱴᱚᱬᱮ ᱱᱚᱣᱟ ᱦᱮᱡ ᱮᱱᱟ, ᱚᱱᱟ ᱦᱟᱣᱟᱭ ᱡᱟᱦᱟᱡᱽ ᱛᱮᱠᱚ ᱟᱹᱜᱩᱭᱮᱫ ᱛᱟᱦᱮᱱᱟ ᱚᱱᱟ ᱢᱮᱥᱤᱱ, ᱛᱚ ᱚᱱᱟ ᱢᱟ ᱚᱸᱰᱮ ᱜᱮ ᱚᱱᱟ ᱡᱟᱦᱟᱡᱽ ᱠᱷᱚᱱᱟᱜ ᱜᱮ ᱵᱟᱝ ᱩᱰᱩᱠᱚᱜ ᱠᱟᱱ ᱛᱟᱦᱮᱸᱫ᱾ ᱪᱮᱫ ᱞᱮᱠᱟ ᱪᱚ ᱯᱷᱟᱸᱥᱟᱣᱮᱱ, ᱟᱹᱰᱤ ᱫᱤᱠᱠᱟᱛ᱾ ᱯᱷᱤᱨ 3-4 ᱜᱷᱚᱱᱴᱟ ᱞᱟᱜᱟᱣ ᱠᱚᱣᱟ ᱚᱱᱟ ᱡᱟᱦᱟᱡᱽ ᱠᱷᱚᱱᱟᱜ ᱩᱰᱩᱠ ᱠᱟᱛᱮ, ᱩᱰᱩᱠ ᱞᱟᱹᱜᱤᱫ ᱛᱮ, ᱟᱨ ᱚᱱᱟ ᱠᱚ ᱟᱹᱜᱩ ᱠᱮᱫᱟ, ᱟᱨ ᱛᱟᱭᱚᱢ ᱛᱮ ᱚᱱᱟ ᱦᱚᱸ ᱵᱟᱹᱲᱤᱡ ᱮᱱᱟ᱾ ᱯᱷᱤᱨ ᱜᱟᱛᱮ ᱠᱚ, ᱱᱚᱣᱟ ᱦᱮᱱᱰᱮᱞ ᱵᱟᱦᱨᱮ ᱠᱷᱚᱱᱟᱜ, ᱵᱟᱦᱨᱮ ᱵᱤᱫᱮᱥ ᱨᱮᱱ ᱡᱟᱦᱟᱸᱭ ᱮᱠᱥᱯᱟᱨᱴ ᱠᱟᱱᱟ ᱠᱚ, ᱱᱚᱣᱟ ᱰᱨᱤᱞ ᱢᱮᱥᱤᱱ ᱨᱮᱱ, ᱰᱨᱤᱞᱤᱝ ᱨᱮᱱ ᱡᱟᱦᱟᱸᱭ ᱠᱚ ᱜᱟᱰᱟᱭ ᱛᱟᱦᱮᱱᱟ ᱢᱚᱴᱟ ᱢᱚᱴᱟ ᱦᱚᱲ ᱵᱚᱞᱚᱜ ᱞᱮᱠᱟ, ᱢᱚᱛᱞᱚᱵ ᱢᱮᱱ ᱫᱟᱲᱮᱭᱟᱜᱼᱟ ᱵᱚᱱ 3 ᱯᱷᱤᱴ 4 ᱯᱷᱤᱴ ᱱᱤᱱᱟᱹᱜ ᱚᱥᱟᱨ ᱚᱥᱟᱨ ᱠᱚ ᱜᱟᱰᱟᱭ ᱛᱟᱦᱮᱱᱟ, ᱰᱨᱤᱞ ᱛᱟᱦᱮᱱᱟ ᱠᱚ, ᱢᱚᱛᱞᱚᱵ ᱵᱳᱨᱤᱝ ᱛᱟᱦᱮᱱᱟ ᱠᱚ, ᱩᱱᱠᱩ ᱦᱟᱛᱟᱣ ᱠᱮᱫᱟ ᱠᱚ ᱱᱚᱣᱟ ᱦᱮᱱᱰᱮᱞ᱾ ᱢᱮᱱᱠᱷᱟᱱ ᱥᱟᱱᱟᱢᱟᱜ ᱢᱮᱥᱤᱱ ᱵᱟᱹᱲᱤᱡ ᱮᱱᱟ, ᱪᱮᱫᱟᱜ ᱥᱮ ᱫᱷᱤᱨᱤ ᱧᱟᱢ ᱮᱱᱟ, ᱞᱳᱦᱟ ᱧᱟᱢ ᱮᱱᱟ, ᱢᱮᱲᱦᱮᱫ ᱧᱟᱢ ᱮᱱᱟ᱾ ᱫᱤᱱ ᱵᱟᱹᱲᱛᱤ ᱤᱫᱤᱜ ᱠᱟᱱᱟ, 15-16 ᱫᱤᱱ ᱦᱩᱭ ᱠᱟᱱᱟ᱾ ᱞᱟᱥᱴ ᱨᱮ ᱜᱟᱛᱮ ᱠᱚ ᱢᱤᱫᱴᱮᱱ ᱯᱞᱟᱱ ᱠᱚ ᱵᱮᱱᱟᱣ ᱠᱮᱜᱼᱟ, ᱵᱟᱝᱢᱟ ᱱᱤᱛ ᱫᱚ ᱢᱮᱥᱤᱱ ᱠᱚᱫᱚ ᱵᱟᱭ ᱠᱟᱢᱟᱭ, ᱦᱚᱲ ᱛᱮᱜᱮ ᱫᱮᱱ ᱞᱟ ᱠᱟᱛᱮ ᱜᱟᱰᱟᱭ ᱢᱮ, ᱯᱟᱭᱤᱯ ᱯᱟᱭᱤᱯ ᱛᱮ ᱞᱟ ᱤᱫᱤ ᱢᱮ᱾ ᱟᱨ ᱜᱟᱛᱮ ᱠᱚ ᱪᱩᱱᱟᱹᱣ ᱠᱮᱫ ᱠᱚᱣᱟ ᱠᱚ ᱨᱮᱴ ᱢᱟᱭᱱᱟᱨ ᱴᱤᱢ, ᱡᱟᱦᱟᱸ ᱫᱚ ᱨᱮᱴ ᱢᱟᱱᱮ ᱪᱩᱦᱟ, ᱡᱟᱦᱟᱸ ᱫᱚ ᱜᱩᱰᱩ ᱞᱮᱠᱟ ᱜᱮᱞᱮᱡ ᱜᱮᱞᱮᱡ ᱛᱮ, ᱢᱚᱛᱞᱚᱵ ᱞᱟ ᱞᱟ ᱛᱮ, ᱞᱟ ᱞᱟ ᱛᱮ ᱦᱟᱱᱛᱮ ᱱᱟᱛᱮ ᱫᱩᱣᱟᱹᱨ ᱵᱮᱱᱟᱣ ᱠᱟᱛᱮ ᱚᱸᱰᱮ ᱩᱱᱠᱩ ᱴᱷᱮᱱ ᱥᱮᱴᱮᱨ ᱮᱱᱟ᱾ ᱚᱱᱟ ᱠᱚ ᱠᱩᱨᱩᱢᱩᱴᱩ ᱠᱮᱫᱟ᱾ ᱟᱨ ᱜᱟᱛᱮ ᱠᱚ, ᱟᱹᱰᱤ ᱟᱹᱰᱤ ᱥᱟᱨᱦᱟᱣ ᱵᱚᱱ ᱪᱟᱞ ᱟᱠᱚᱣᱟ, ᱥᱮ ᱯᱩᱨᱟᱹ ᱫᱩᱱᱤᱭᱟᱹ ᱨᱮᱱ ᱦᱚᱲ, ᱯᱩᱨᱟᱹ ᱵᱷᱟᱨᱚᱛ ᱫᱤᱥᱚᱢ ᱨᱮᱱ ᱦᱚᱲ ᱩᱱᱠᱩ ᱥᱟᱨᱦᱟᱣ ᱠᱚ ᱪᱟᱞ ᱟᱠᱚ ᱠᱟᱱᱟ, ᱵᱟᱝᱢᱟ ᱟᱱᱛᱤᱢ ᱡᱟᱦᱟᱸᱭ ᱩᱱᱠᱩ ᱴᱷᱮᱱ ᱠᱚ ᱥᱮᱴᱮᱨ ᱮᱱᱟ, ᱡᱟᱦᱟᱸᱭ ᱢᱚᱡᱽᱫᱩᱨ ᱠᱚ ᱵᱚᱱᱫᱚ ᱟᱠᱟᱱ ᱛᱟᱦᱮᱱᱟ ᱚᱸᱰᱮ ᱨᱮᱴ ᱢᱟᱭᱱᱟᱨ ᱴᱤᱢ, ᱩᱱᱠᱩ ᱟᱠᱚᱣᱟᱜ ᱱᱤᱡᱮᱨ ᱛᱮ ᱛᱤ ᱛᱮ ᱞᱟ ᱞᱟ ᱛᱮ, ᱢᱮᱱ ᱫᱟᱲᱮᱭᱟᱜᱼᱟ ᱵᱚᱱ, ᱡᱟᱦᱟᱱᱟᱜ ᱞᱟ ᱨᱮᱱᱟᱜ ᱥᱟᱢᱟᱱ ᱛᱟᱦᱮᱱ ᱛᱟᱦᱮᱱᱟ, ᱚᱱᱟ ᱠᱚᱛᱮ ᱞᱟ ᱞᱟ ᱛᱮ ᱟᱠᱚ ᱠᱚ ᱵᱚᱞᱚ ᱟᱠᱟᱱᱟ ᱚᱱᱟ ᱯᱟᱭᱤᱯ ᱨᱮ, ᱟᱨ ᱯᱟᱭᱤᱯ ᱠᱚ ᱞᱟᱜᱟᱣ ᱤᱫᱤᱭᱮᱫᱟ, ᱡᱟᱦᱟᱸ ᱫᱚ 3 ᱯᱷᱤᱴ ᱜᱟᱱ ᱯᱟᱭᱤᱯ ᱱᱤᱱᱟᱹᱜ ᱢᱚᱴᱟ, ᱡᱟᱦᱟᱸ ᱫᱚ ᱚᱸᱰᱮ ᱛᱚ ᱪᱟᱞᱟᱣ ᱟᱠᱟᱱ ᱛᱟᱦᱮᱱᱟ, ᱵᱟᱹᱠᱤ 12 ᱢᱤᱴᱟᱨ ᱜᱟᱱ ᱵᱟᱹᱠᱤ ᱛᱟᱦᱮᱸ ᱠᱟᱱᱟ ᱚᱸᱰᱮ ᱛᱚ᱾ ᱞᱟᱜᱟᱛᱟᱨ 26 ᱜᱷᱚᱱᱴᱟ ᱠᱚ ᱞᱟ ᱠᱮᱫᱟ, ᱢᱮᱱ ᱫᱟᱲᱮᱭᱟᱜᱼᱟ ᱵᱚᱱ ᱵᱤᱱᱟᱹ ᱛᱤᱸᱜᱩ ᱛᱮ 26 ᱜᱷᱚᱱᱴᱟ ᱞᱟ ᱠᱟᱛᱮ ᱮᱠᱫᱚᱢ ᱩᱱᱠᱩ ᱠᱚ ᱩᱰᱩᱠ ᱠᱮᱫ ᱠᱚᱣᱟ᱾ ᱛᱚ ᱩᱥᱠᱮ ᱵᱟᱫ ᱜᱟᱛᱮ ᱠᱚ ᱪᱮᱫ ᱪᱤᱠᱟᱹᱭᱮᱱᱟ, ᱡᱚᱠᱷᱚᱱ ᱠᱚ ᱩᱰᱩᱠ ᱠᱮᱫ ᱠᱚᱣᱟ, ᱛᱚ ᱚᱱᱟ ᱞᱟᱹᱜᱤᱫ ᱛᱮ ᱯᱩᱭᱞᱩ ᱠᱷᱚᱱ ᱜᱮ, ᱪᱮᱫᱟᱜ ᱥᱮ ᱩᱱᱠᱩ ᱩᱱᱟᱹᱜ ᱫᱤᱱ ᱠᱷᱚᱱ ᱚᱸᱰᱮ ᱵᱮᱥ ᱛᱮ ᱥᱟᱦᱮᱫ ᱵᱟᱝ ᱦᱟᱛᱟᱣ, ᱵᱮᱥ ᱛᱮ ᱥᱤᱛᱩᱝ ᱵᱟᱝ ᱦᱟᱛᱟᱣ, ᱵᱮᱥ ᱛᱮ ᱡᱚᱢ ᱧᱩ ᱪᱟᱹᱞᱤ ᱵᱟᱝ, ᱚᱱᱠᱟ ᱠᱟᱛᱮ ᱩᱱᱠᱩ ᱚᱸᱰᱮ ᱠᱚ ᱛᱟᱦᱮᱸ ᱠᱟᱱᱟ᱾ ᱦᱩᱭ ᱫᱟᱲᱮᱭᱟᱜᱼᱟ ᱯᱟᱥᱮᱡ ᱵᱚᱛᱚᱨ ᱠᱤ ᱪᱮᱫᱟᱜ ᱵᱟᱝ ᱱᱚᱛᱮ ᱦᱚᱸ ᱫᱷᱟᱥᱟᱣ ᱞᱮᱱᱠᱷᱟᱱ ᱟᱞᱮ ᱞᱮ ᱪᱤᱠᱟ, ᱩᱰᱩᱠ ᱫᱟᱲᱮᱭᱟᱞᱮᱭᱟ ᱠᱚ ᱥᱮ ᱵᱟᱝ, ᱚᱱᱮ ᱚᱱᱠᱟ ᱠᱚ ᱵᱚᱛᱚᱨ ᱮᱱᱟ᱾ ᱚᱱᱠᱟ ᱠᱚ, ᱚᱱᱟ ᱠᱚ ᱛᱟᱦᱮᱸ ᱠᱟᱱ ᱛᱟᱠᱚᱣᱟ᱾ ᱚᱱᱟ ᱤᱭᱟᱹᱛᱮ ᱩᱱᱠᱩᱣᱟᱜ ᱢᱟᱭᱤᱱᱰ ᱥᱟᱶ ᱥᱟᱶᱛᱮ ᱡᱟᱦᱟᱸ ᱯᱷᱤᱡᱤᱠᱮᱞ ᱵᱚᱰᱤ, ᱚᱱᱟ ᱦᱚᱲᱢᱚ ᱠᱚᱦᱚᱸ ᱩᱱᱠᱩᱣᱟᱜ ᱠᱚᱢᱡᱳᱨ ᱥᱮ ᱡᱟᱦᱟᱸ ᱞᱮᱠᱟ ᱡᱟᱦᱟᱱᱟᱜ ᱫᱤᱠᱠᱟᱹᱛ ᱦᱚᱲᱢᱚ ᱨᱮ, ᱚᱱᱟ ᱠᱚ ᱞᱟᱹᱜᱤᱫ ᱛᱮ ᱩᱱᱠᱩ ᱯᱩᱭᱞᱩ ᱠᱷᱚᱱ ᱜᱮ ᱚᱸᱰᱮᱱ ᱠᱚ ᱯᱨᱚᱥᱟᱥᱚᱱ, ᱡᱟᱦᱟᱸᱭ ᱫᱚ ᱚᱸᱰᱮ 41ᱴᱤ ᱢᱚᱡᱽᱫᱩᱨ ᱠᱚ ᱛᱟᱦᱮᱸ ᱠᱟᱱᱟ, ᱛᱚ 41ᱴᱤ ᱵᱮᱰ ᱵᱟᱞᱟ ᱦᱚᱥᱯᱤᱴᱟᱞ ᱠᱚ ᱵᱮᱱᱟᱣ ᱟᱠᱟᱫ ᱛᱟᱦᱮᱱᱟ᱾ ᱚᱸᱰᱮ ᱠᱷᱟᱹᱞᱤ ᱩᱛᱟᱹᱨ, ᱠᱷᱟᱹᱞᱤ ᱜᱮ ᱵᱚᱞᱮ ᱤᱱᱟᱹᱜ ᱵᱮᱰ ᱠᱚ ᱵᱤᱪᱷᱟᱣ ᱴᱷᱤᱠ ᱠᱟᱜ ᱛᱟᱦᱮᱱᱟ᱾ ᱟᱨ ᱡᱮᱢᱚᱱ ᱜᱮᱠᱚ ᱩᱰᱩᱠ ᱮᱱᱟ, ᱚᱸᱰᱮ ᱮᱢᱵᱩᱞᱮᱱᱥ ᱨᱮᱱᱟᱜ ᱞᱟᱭᱤᱱ ᱞᱟᱜᱟᱣ ᱛᱟᱦᱮᱸ ᱠᱟᱱᱟ, ᱟᱨ ᱮᱢᱵᱩᱞᱮᱱᱥ ᱚᱸᱰᱮ ᱫᱮᱡ ᱠᱟᱛᱮ ᱥᱟᱱᱟᱢ ᱦᱚᱲ ᱚᱸᱰᱮ ᱚᱱᱟ ᱮᱢᱵᱩᱞᱮᱱᱥ ᱛᱮ ᱚᱱᱟ ᱵᱮᱰ ᱨᱮᱠᱚ ᱤᱫᱤ ᱠᱮᱫ ᱠᱚᱣᱟ, ᱢᱚᱛᱞᱚᱵ ᱪᱮᱠᱟᱯ ᱞᱟᱹᱜᱤᱫ ᱛᱮ᱾ ᱜᱟᱛᱮ ᱠᱚ, ᱟᱹᱰᱤ ᱟᱹᱰᱤ ᱥᱟᱨᱦᱟᱣ ᱵᱚᱱ ᱪᱟᱞ ᱟᱠᱚᱣᱟ ᱩᱱᱠᱩ ᱥᱟᱱᱟᱢ ᱦᱚᱲ, ᱡᱟᱦᱟᱸᱭ ᱜᱮ ᱚᱱᱟ ᱚᱯᱟᱨᱮᱥᱚᱱ ᱨᱮ, ᱩᱱᱠᱩ ᱩᱰᱩᱠ ᱨᱮ, ᱚᱱᱟ ᱨᱮ ᱟᱠᱚᱣᱟᱜ ᱯᱩᱨᱟᱹ ᱠᱩᱨᱩᱢᱩᱴᱩ ᱠᱚ ᱞᱟᱜᱟᱣ ᱞᱮᱜᱼᱟ᱾ ᱨᱮᱰ ᱢᱟᱭᱱᱟᱨ ᱮᱠᱟᱭ ᱫᱚ ᱵᱟᱝᱟ, ᱩᱱᱠᱩ ᱥᱟᱶ ᱥᱟᱶᱛᱮ ᱚᱸᱰᱮᱱ ᱠᱚ ᱯᱨᱚᱥᱟᱥᱚᱱ, ᱚᱸᱰᱮᱱ CM, ᱯᱩᱨᱟᱹ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱚᱱᱟ ᱞᱟᱜᱟᱣ ᱠᱟᱱᱟ ᱠᱚ ᱩᱱᱠᱩ ᱩᱰᱩᱠ ᱨᱮ, ᱥᱮ ᱵᱤᱫᱮᱥ ᱠᱚᱨᱮᱱ ᱦᱚᱸ ᱦᱚᱲ ᱠᱚᱠᱚ ᱞᱟᱜᱟᱣ ᱠᱟᱱᱟ ᱟᱨ ᱥᱟᱹᱦᱤ ᱥᱟᱞᱟᱢᱚᱛ ᱠᱚ ᱩᱰᱩᱠ ᱠᱮᱫ ᱠᱚ ᱛᱟᱵᱚᱱᱟ᱾ ᱩᱱᱠᱩ ᱥᱟᱱᱟᱢ ᱠᱚᱜᱮ ᱟᱹᱰᱤ ᱟᱹᱰᱤ ᱥᱟᱨᱦᱟᱣ, ᱵᱟᱝᱢᱟ ᱠᱩᱨᱩᱢᱩᱴᱩ ᱠᱟᱛᱮ ᱩᱱᱠᱩ ᱟᱹᱰᱤ ᱥᱟᱹᱦᱤ ᱥᱟᱞᱟᱢᱚᱛ ᱚᱸᱰᱮ ᱠᱷᱚᱱ ᱠᱚ ᱩᱰᱩᱠ ᱠᱮᱫ ᱠᱚᱣᱟ᱾ ᱟᱨ ᱜᱟᱛᱮ ᱠᱚ, ᱱᱚᱣᱟ ᱜᱷᱚᱴᱱᱟ ᱛᱮ ᱢᱤᱫᱴᱮᱱ ᱟᱹᱰᱤ ᱢᱟᱨᱟᱝ ᱥᱤᱠᱷ ᱧᱟᱢᱚᱜ ᱠᱟᱱᱟ᱾ ᱦᱩᱫᱤᱥ ᱫᱟᱲᱮᱭᱟᱜᱼᱟ ᱵᱚᱱ, ᱵᱟᱝᱢᱟ ᱢᱤᱫᱴᱮᱱ ᱵᱚᱱ ᱦᱩᱫᱤᱥ ᱫᱟᱲᱮᱭᱟᱜᱼᱟ ᱠᱤ ᱛᱤᱱᱟᱹᱜ ᱠᱩᱨᱩᱢᱩᱴᱩ, ᱛᱤᱱᱟᱹᱜ ᱠᱚᱥᱴᱚ᱾ ᱟᱵᱚ ᱠᱟᱹᱴᱤᱡ ᱠᱟᱹᱴᱤᱡ ᱞᱟᱭᱤᱯᱷ ᱨᱮ ᱠᱟᱹᱴᱤᱡ ᱠᱟᱹᱴᱤᱡ ᱠᱚᱥᱴᱚ ᱵᱚᱱ ᱧᱮᱞ ᱛᱟᱦᱮᱱᱟ ᱟᱨ ᱵᱚᱱ ᱦᱩᱫᱤᱥ ᱛᱟᱦᱮᱱᱟ, "ᱤᱧ ᱥᱟᱛᱮ ᱫᱚ ᱵᱟᱝ ᱦᱩᱭᱩᱜᱼᱟ ᱡᱟᱦᱟᱱᱟᱜ ᱜᱮ, ᱚᱞᱚᱜ ᱯᱟᱲᱦᱟᱜ ᱥᱮ ᱡᱟᱦᱟᱱᱟᱜ ᱜᱮ᱾" ᱛᱚ ᱜᱟᱛᱮ ᱠᱚ, ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱᱟ᱾ ᱛᱚ ᱛᱷᱚᱲᱟ ᱞᱮᱴ ᱛᱮ ᱵᱮᱱᱟᱣ ᱦᱩᱭᱱᱟ, ᱪᱮᱫᱟᱜ ᱥᱮ ᱛᱷᱚᱲᱟ ᱵᱤᱡᱤ ᱛᱟᱦᱮᱸ ᱦᱩᱭ ᱠᱟᱱ ᱛᱟᱦᱮᱱᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱸᱰᱮ ᱜᱮ ᱢᱩᱪᱟᱹᱫ ᱠᱟᱱᱟ᱾ ᱥᱟᱱᱟᱢ ᱠᱚᱜᱮ ᱢᱩᱪᱟᱹᱫ ᱡᱚᱦᱟᱨ᱾